ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱯᱮ ᱴᱤᱠᱟᱹ ᱥᱤᱸᱫᱩᱨ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭ-ᱩᱢᱟᱹᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫ ᱫᱤᱱ ᱡᱟᱢᱵᱤᱨᱚ ᱫᱚ ᱞᱟᱛᱟᱨ ᱵᱟᱹᱭᱦᱟᱹᱲ ᱨᱮ ᱠᱟᱰᱟᱭ ᱜᱩᱯᱤ ᱠᱟᱱᱟ᱾ ᱠᱟᱰᱟ ᱫᱚ ᱵᱟᱹᱭᱦᱟᱹᱲ ᱜᱷᱟᱥ ᱨᱟᱛ ᱨᱟᱛ ᱠᱤᱱ ᱟᱹᱛᱤᱧ ᱠᱟᱱᱟ᱾ ᱟᱹᱛᱤᱧ ᱠᱟᱱ ᱛᱮᱠᱤᱱ ᱟᱡ ᱫᱚ ᱢᱤᱫᱴᱟᱝ ᱫᱟᱨᱮ ᱵᱩᱴᱟᱹ ᱨᱮ ᱫᱩᱲᱩᱵ ᱟᱠᱟᱱᱟ ᱟᱨ ᱥᱚᱸᱜᱮ ᱛᱮ ᱢᱤᱫᱴᱮᱱ ᱢᱩᱨᱩᱞᱤ ᱢᱮᱱᱟᱜ ᱛᱟᱭᱟ᱾ ᱚᱱᱟ ᱫᱚ ᱜᱷᱩᱲᱤ ᱜᱷᱩᱲᱤ ᱜᱮ ᱚᱨᱚᱝ ᱮᱫᱟ᱾ ᱪᱮᱫ ᱠᱚᱪᱚᱝ ᱢᱤᱫ ᱜᱷᱟᱹᱲᱤᱡ ᱫᱚᱭ ᱩᱭᱦᱟᱹᱨ ᱮᱫᱟ ᱟᱨ ᱟᱹᱰᱤ ᱨᱚᱢᱚᱡᱽ ᱥᱟᱺᱦᱤᱡ ᱢᱩᱨᱩᱞᱤ ᱫᱚᱭ ᱚᱨᱚᱝ ᱜᱚᱫ ᱠᱟᱜ ᱠᱟᱱᱟ᱾ ᱟᱹᱰᱤ ᱢᱟᱛᱟᱭᱮ ᱢᱟᱛᱟᱣ ᱠᱟᱱᱟ᱾ ᱪᱮᱫ ᱪᱚᱝ ᱮ ᱩᱭᱦᱟᱹᱨᱮᱫ, ᱛᱤᱱ ᱥᱟᱺᱜᱤᱧ ᱪᱚᱝ ᱩᱭᱦᱟᱹᱨ ᱩᱭᱦᱟᱹᱨ ᱛᱮ ᱢᱚᱱ ᱫᱚ ᱚᱴᱟᱝ ᱥᱮᱱ ᱟᱠᱟᱱ ᱛᱟᱭ, ᱚᱠᱚᱭ ᱵᱟᱰᱟᱭ᱾ ᱚᱱᱟ ᱛᱟᱠ ᱨᱮ ᱚᱠᱚᱭ ᱪᱚ ᱥᱮᱨᱮᱧ ᱠᱮᱫᱟ, ᱞᱟᱛᱟᱨ ᱵᱟᱹᱭᱦᱟᱹᱲ ᱨᱮ ᱛᱤᱨᱭᱳ ᱡᱟᱢᱵᱤᱨᱳ ᱟᱞᱚᱢ ᱚᱨᱚᱝ, ᱤᱧ ᱫᱚ ᱡᱟᱢᱵᱤᱨᱳ ᱠᱩᱣᱟᱹᱨᱤ ᱦᱚᱲ, ᱛᱤᱨᱭᱳ ᱟᱛᱮᱱ ᱟᱛᱮᱱ ᱛᱮ ᱡᱤᱣᱤ ᱛᱤᱧ ᱞᱚ᱾ ᱥᱮᱨᱮᱧ ᱟᱸᱡᱚᱢ ᱪᱷᱚᱴ ᱡᱟᱢᱵᱤᱨᱳ ᱦᱩᱫᱤᱥᱮᱫ ᱟᱫᱮᱭᱟ ᱟᱨ ᱦᱟᱱᱛᱮ ᱱᱟᱛᱮ ᱠᱚᱭᱚᱜ ᱵᱟᱲᱟ ᱠᱚᱭᱚᱜ ᱵᱟᱲᱟ ᱛᱩᱞᱩᱡ ᱮ ᱵᱮᱨᱮᱫ ᱮᱱᱟ᱾ ᱠᱷᱟᱱ ᱢᱤᱫᱴᱮᱱ ᱢᱩᱰᱩ ᱨᱮ ᱢᱤᱫᱴᱮᱱ ᱠᱩᱲᱤ ᱦᱚᱯᱚᱱᱮ ᱛᱤᱸᱜᱩ ᱟᱠᱟᱱᱮ ᱧᱮᱞ ᱧᱟᱢ ᱠᱮᱫᱮᱭᱟ᱾ ᱩᱱᱤ ᱫᱚ ᱢᱤᱫᱴᱮᱱ ᱠᱷᱟᱹᱪᱞᱟᱹᱜ ᱫᱚᱦᱚ ᱠᱟᱛᱮ ᱫᱟᱨᱮ ᱥᱟᱠᱟᱢ ᱚᱲᱮᱡ ᱮᱫᱟᱭ ᱟᱨ ᱚᱠᱟ ᱚᱠᱟ ᱡᱚᱠᱷᱟᱱ ᱫᱚ ᱚᱱᱟ ᱥᱟᱠᱟᱢ ᱨᱮ ᱢᱚᱪᱟ ᱨᱮ ᱛᱷᱟᱯᱲᱮ ᱠᱟᱛᱮ ᱥᱮᱨᱮᱧ ᱮᱫᱟ᱾ ᱡᱟᱢᱵᱤᱨᱳ ᱜᱟᱢᱪᱷᱟ ᱫᱟᱹᱦᱲᱤ ᱠᱟᱛᱮ ᱠᱟᱰᱟ ᱜᱩᱯᱤ ᱴᱷᱮᱸᱜᱟ ᱟᱨ ᱛᱤᱨᱭᱳ ᱥᱟᱵ ᱠᱟᱛᱮ ᱩᱱᱤ ᱥᱮᱫ ᱜᱮ ᱢᱤᱫ ᱵᱟᱨ ᱡᱟᱸᱜᱟᱭ ᱞᱟᱦᱟ ᱤᱫᱤᱭᱮᱱᱟ᱾ ᱞᱤᱞᱢᱩᱱᱤ ᱫᱚ ᱡᱟᱢᱵᱤᱨᱳ ᱛᱮᱠᱚ ᱟᱛᱳ ᱨᱮᱱ ᱠᱩᱲᱤ ᱠᱟᱱ ᱜᱮᱭᱟᱭ᱾ ᱡᱚᱜ ᱨᱟᱪᱟ ᱥᱟᱹᱛ ᱠᱟᱛᱮ ᱩᱱᱤ ᱫᱚ ᱚᱱᱛᱮ ᱜᱮ ᱜᱚᱭᱴᱷᱟ ᱦᱟᱞᱟᱝ ᱢᱮᱱᱛᱮ ᱥᱮᱱ ᱟᱠᱟᱱᱟ᱾ ᱦᱟᱨᱟ ᱯᱟᱠᱚᱴ ᱟᱠᱟᱱ ᱠᱩᱣᱟᱹᱨᱤ ᱢᱚᱱ ᱫᱚ ᱟᱹᱰᱤ ᱪᱷᱟᱴᱯᱟᱴ ᱜᱮᱭᱟ ᱢᱮᱱᱛᱮ ᱚᱠᱚᱭ ᱵᱟᱭ ᱵᱟᱰᱟᱭᱟ᱾ ᱥᱤᱵᱤᱞ ᱥᱮᱨᱮᱧ ᱢᱚᱡᱽ ᱨᱟᱹᱲ ᱜᱮ ᱟᱸᱡᱚᱢ ᱵᱩᱡᱷᱟᱹᱣᱟ ᱟᱨ ᱚᱱᱟ ᱨᱮᱜᱮ ᱢᱚᱱ ᱫᱚ ᱚᱨᱚᱜᱼᱟ᱾ ᱛᱟᱨᱟᱥᱤᱧ ᱟᱠᱟᱱ ᱦᱚᱲ ᱡᱟᱦᱟᱸ ᱛᱤᱱᱟᱹᱜ ᱜᱮ ᱵᱟᱝ ᱨᱟᱹᱥᱠᱟᱹ ᱥᱮᱨᱮᱧ ᱛᱤᱨᱭᱳ ᱥᱟᱰᱮ ᱫᱚ ᱪᱤᱠᱟᱹᱭᱟ, ᱢᱮᱱᱠᱷᱟᱱ ᱱᱚᱝᱠᱟᱱ ᱩᱢᱮᱨ ᱨᱮᱫᱚ ᱢᱤᱫ ᱦᱚᱲ ᱟᱨ ᱢᱤᱫ ᱦᱚᱲ ᱯᱟᱸᱡᱟ ᱧᱟᱢ ᱜᱮ ᱵᱩᱡᱷᱟᱹᱣᱮᱭᱟ ᱟᱨ ᱩᱱᱤ ᱥᱟᱶ ᱨᱟᱹᱥᱠᱟᱹ ᱫᱟᱨᱦᱟ᱾ ᱟᱨ ᱩᱱᱤ ᱥᱟᱶ ᱨᱟᱹᱥᱠᱟᱹ ᱫᱟᱨᱦᱟ ᱨᱮ ᱩᱠᱩᱞ ᱰᱩᱵᱩᱞ ᱯᱟᱭᱨᱟ ᱫᱚ ᱛᱤᱱᱟᱹᱜ ᱨᱟᱹᱥᱠᱟᱹ ᱢᱟᱥᱮ᱾ ᱞᱤᱞᱢᱩᱱᱤ ᱦᱚᱸ ᱟᱹᱰᱤ ᱱᱤᱴᱷᱩᱨ ᱟᱨ ᱢᱩᱨᱩᱞᱤ ᱟᱸᱡᱚᱢ ᱛᱮ ᱛᱤᱸᱜᱩ ᱠᱷᱚᱱ ᱜᱮ ᱞᱟᱲᱟᱜ ᱵᱟᱝ ᱵᱩᱡᱷᱟᱹᱣᱮ ᱠᱟᱱᱟ, ᱜᱚᱭᱴᱷᱟ ᱦᱟᱞᱟᱝ ᱦᱚᱸ ᱵᱟᱝ ᱵᱩᱡᱷᱟᱹᱣᱮ ᱠᱟᱱᱟ᱾ ᱩᱱᱤᱭᱟᱜ ᱢᱚᱱᱮ ᱫᱚ ᱚᱱᱟ ᱠᱚᱨᱮ ᱜᱮ ᱫᱚᱢᱮ ᱜᱚᱭᱴᱷᱟ ᱧᱟᱢ ᱞᱮᱱᱠᱷᱟᱱ᱾ ᱡᱟᱢᱵᱤᱨᱳ ᱫᱚ ᱟᱡ ᱦᱚᱸᱭ ᱧᱮᱞ ᱟᱠᱟᱫᱮ ᱜᱮᱭᱟᱭ᱾ ᱨᱚᱲ ᱦᱚᱸ ᱩᱱᱤ ᱢᱤᱫ ᱵᱟᱨ ᱠᱟᱛᱷᱟ ᱠᱩᱞᱤ ᱵᱩᱡᱷᱟᱹᱣ ᱞᱮᱫᱮᱭᱟᱭ ᱯᱟᱹᱦᱤᱞ, ᱛᱚᱵᱮ ᱵᱷᱚᱨᱥᱟ ᱜᱮ ᱵᱟᱭ ᱵᱷᱚᱨᱥᱟ ᱞᱮᱫᱼᱟ᱾ ᱮᱱ ᱦᱤᱞᱳᱜ ᱜᱚᱭᱴᱷᱟ ᱦᱟᱞᱟᱝ ᱨᱮ ᱛᱤᱨᱭᱳ ᱟᱛᱮᱱ ᱛᱮ ᱚᱱᱛᱮ ᱜᱮ ᱥᱮᱱ ᱤᱫᱤᱭᱮᱱᱟ᱾ ᱜᱚᱭᱴᱷᱟ ᱦᱟᱞᱟᱝ ᱦᱟᱞᱟᱝ ᱛᱮ ᱯᱷᱟᱨᱟᱠ ᱠᱷᱚᱱᱮ ᱧᱮᱞ ᱧᱟᱢ ᱠᱮᱫᱮᱭᱟ ᱟᱨ ᱡᱟᱢᱵᱤᱨᱳ ᱠᱟᱱᱟᱭ ᱢᱮᱱᱛᱮ ᱩᱨᱩᱢ ᱠᱮᱫᱮᱭᱟᱭ᱾ ᱟᱨ ᱩᱱᱤ ᱧᱮᱞ ᱠᱟᱛᱮ ᱜᱮ ᱚᱱᱠᱟᱭ ᱥᱮᱨᱮᱧ ᱞᱮᱫᱼᱟ ᱟᱨ ᱢᱚᱱᱮᱛᱮ ᱢᱮᱱ ᱡᱚᱝ ᱠᱟᱱᱟ, "ᱱᱚᱣᱟ ᱥᱮᱨᱮᱧ ᱠᱟᱛᱮ ᱪᱮᱫ ᱦᱩᱭᱩᱜ ᱠᱟᱱᱟ, ᱧᱮᱞᱮᱫ ᱜᱤᱭᱟᱹᱧ ᱦᱟᱯᱮ ᱥᱮ᱾" ᱡᱟᱢᱵᱤᱨᱳ ᱵᱟᱹᱭ ᱵᱟᱹᱭ ᱛᱮ ᱢᱤᱫ ᱵᱟᱨ ᱡᱟᱸᱜᱟ ᱛᱟᱲᱟᱢ ᱠᱟᱛᱮ ᱩᱱᱤ ᱴᱷᱮᱱ ᱦᱮᱡ ᱥᱩᱨ ᱮᱱᱟ᱾ ᱞᱤᱞᱢᱩᱱᱤ ᱫᱚ ᱩᱱᱤ ᱦᱤᱡᱩᱜ ᱧᱮᱞᱛᱮ ᱢᱤᱫᱴᱮᱱ ᱵᱟᱲᱮ ᱩᱢᱩᱞ ᱨᱮ ᱫᱩᱲᱩᱵ ᱮᱱᱟ᱾ ᱟᱹᱰᱤ ᱨᱮᱭᱟᱲ ᱜᱮ ᱩᱢᱩᱞ ᱟᱠᱟᱱᱟ ᱟᱨ ᱩᱱᱤ ᱥᱮᱴᱮᱨ ᱧᱮᱞᱛᱮ ᱟᱨᱦᱚᱸ ᱪᱟᱲ ᱪᱟᱲ ᱫᱟᱨᱮ ᱥᱟᱠᱟᱢ ᱦᱮᱴᱮᱡ ᱠᱟᱛᱮ ᱪᱷᱟᱨ ᱪᱷᱟᱨᱮ ᱚᱲᱮᱡ ᱮᱫᱟ᱾ ᱚᱲᱮᱡ ᱮᱫᱟᱭ ᱟᱨ ᱢᱚᱪᱟᱛᱮ ᱤᱫᱤᱭᱮᱫᱟ ᱟᱨ ᱜᱮᱨ ᱜᱟᱹᱰᱤᱡ ᱠᱟᱛᱮ ᱛᱷᱩ ᱜᱤᱰᱤ ᱠᱟᱜ ᱠᱟᱱᱟ᱾ ᱡᱟᱢᱵᱤᱨᱳᱭ ᱥᱮᱴᱮᱨᱮᱱᱟ᱾ ᱥᱮᱴᱮᱨ ᱥᱟᱶᱛᱮ ᱢᱮᱱ ᱜᱚᱫ ᱠᱮᱫᱟᱭ, "ᱳᱦᱳ, ᱟᱢ ᱞᱤᱞᱢᱩᱱᱤ ᱢᱟᱹᱭ, ᱛᱤᱱ ᱨᱮᱪᱚᱝ ᱱᱚᱰᱮᱢ ᱦᱮᱡ ᱟᱠᱟᱱ? ᱢᱟᱥᱮ ᱵᱟᱹᱧ ᱧᱮᱞ ᱟᱠᱟᱫ ᱢᱮᱭᱟ᱾" "ᱱᱮᱜᱼᱮ ᱜᱤᱧ ᱦᱮᱡ ᱟᱠᱟᱱᱟ, ᱱᱚᱛᱮ ᱜᱮ ᱜᱚᱭᱴᱷᱟ ᱦᱟᱞᱟᱝ᱾ ᱱᱚᱜᱼᱚᱭ ᱵᱚᱨᱚᱝ ᱜᱚᱭᱴᱷᱟ ᱦᱚᱸ ᱟᱹᱣᱨᱤᱧ ᱦᱟᱞᱟᱝᱟ᱾" ᱡᱟᱢᱵᱤᱨᱳᱭ ᱢᱮᱱ ᱠᱮᱫᱟ, "ᱢᱟᱥᱮ ᱥᱟᱹᱨᱤᱜᱮ ᱟᱹᱰᱤᱧ ᱞᱟᱡᱟᱣ ᱮᱱᱟ᱾ ᱤᱧ ᱫᱩᱧ ᱢᱮᱱᱮᱫ ᱛᱟᱦᱮᱸ ᱠᱟᱱᱟ ᱚᱠᱚᱭ ᱪᱚᱝ ᱮ ᱟᱸᱡᱚᱢ ᱢᱚᱡᱟᱧ ᱠᱟᱱᱟ, ᱟᱨ ᱱᱚᱝᱠᱟ ᱫᱚ ᱪᱮᱫᱟᱜ ᱮ ᱥᱮᱨᱮᱧ ᱠᱮᱫᱟ?" ᱞᱤᱞᱢᱩᱱᱤ ᱢᱮᱱ ᱜᱚᱫ ᱠᱮᱫᱟ, "ᱪᱮᱫ ᱞᱮᱠᱟᱭ ᱥᱮᱨᱮᱧ ᱠᱮᱫᱟ, ᱢᱟᱥᱮ ᱞᱟᱹᱭ ᱢᱮ?" ᱡᱟᱢᱵᱤᱨᱳᱭ ᱢᱮᱱ ᱠᱮᱫᱟ, "ᱮᱦ, ᱩᱱᱟᱹᱜ ᱫᱚ ᱟᱞᱚᱢ ᱯᱮᱸᱜᱟᱜᱼᱟ, ᱟᱢ ᱜᱮᱪᱚᱢ ᱥᱮᱨᱮᱧ ᱠᱮᱫ ᱟᱨ ᱤᱧᱮᱢ ᱠᱩᱞᱤᱧ ᱠᱟᱱᱟ?" ᱞᱤᱞᱢᱩᱱᱤ ᱢᱮᱱ ᱠᱮᱫᱟ, "ᱟᱢᱟᱜ ᱛᱤᱨᱭᱳ ᱚᱨᱚᱝ ᱫᱚ ᱥᱟᱹᱨᱤᱜᱮ ᱡᱤᱣᱤ ᱵᱤᱪᱷᱚᱠᱟ᱾" ᱡᱟᱢᱵᱤᱨᱳᱭ ᱢᱮᱱ ᱠᱮᱫᱟ, "ᱪᱤᱠᱟᱹᱛᱮ?" ᱢᱮᱱ ᱠᱟᱛᱮ ᱩᱱᱤ ᱥᱩᱨ ᱨᱮ ᱫᱩᱲᱩᱵ ᱮᱱᱟ᱾ ᱯᱟᱱᱛᱮ ᱠᱟᱛᱮ ᱞᱤᱞᱢᱩᱱᱤ ᱩᱱᱤ ᱫᱩᱲᱩᱵ ᱮᱱ ᱠᱷᱟᱱ ᱠᱟᱹᱴᱤᱡ ᱮ ᱥᱚᱨᱟᱣ ᱧᱚᱜ ᱮᱱᱟ᱾ ᱠᱟᱰᱟ ᱫᱚ ᱜᱮᱨ ᱵᱤᱫ ᱟᱠᱟᱱ ᱞᱮᱠᱟ ᱩᱱ ᱦᱚᱸ ᱠᱤᱱ ᱟᱹᱛᱤᱧ ᱠᱟᱱ ᱜᱮᱭᱟ᱾ ᱛᱤᱠᱤᱱ ᱦᱟᱹᱵᱤᱡ ᱵᱟᱱᱟ ᱦᱚᱲ ᱟᱹᱰᱤ ᱠᱤᱱ ᱜᱟᱞᱢᱟᱨᱟᱣ ᱠᱮᱫᱟ᱾ ᱠᱟᱛᱷᱟ ᱫᱚ ᱢᱤᱫ ᱦᱚᱲᱟᱜ ᱟᱹᱣᱨᱤ ᱯᱩᱨᱟᱹᱜ ᱛᱮᱜᱮ ᱟᱨ ᱢᱤᱫ ᱦᱚᱲᱟᱜ ᱵᱷᱟᱫᱚᱨ ᱵᱚᱸᱜᱟ ᱩᱯᱤ ᱠᱚ ᱞᱮᱠᱟ ᱚᱰᱚᱠ ᱴᱷᱟᱹᱨᱟᱹᱜ ᱠᱟᱱᱟ᱾ ᱠᱟᱛᱷᱟ ᱜᱮ ᱵᱟᱝ ᱪᱟᱵᱟᱜ ᱠᱟᱱᱟ᱾ ᱛᱤᱱᱟᱹᱜ ᱨᱟᱹᱥᱠᱟᱹ ᱵᱟᱯᱟᱠ ᱜᱮ ᱵᱟᱝ ᱵᱩᱡᱷᱟᱹᱣᱮᱫ ᱠᱤᱱᱟ᱾ ᱨᱮᱸᱜᱮᱡ ᱛᱮᱛᱟᱝ ᱥᱤᱛᱩᱝ ᱚᱠᱟ ᱦᱚᱸ ᱵᱟᱝ ᱵᱷᱤᱡᱟᱹᱣ ᱟᱹᱠᱤᱱ ᱠᱟᱱᱟ᱾ ᱛᱟᱢᱟᱱ ᱡᱤᱣᱤ ᱡᱩᱰᱟᱹᱥᱤ ᱠᱤᱱ ᱟᱴᱠᱟᱨ ᱮᱫᱟ᱾ ᱚᱠᱚᱭ ᱪᱚᱝ ᱢᱤᱫ ᱦᱚᱲ ᱟᱛᱳ ᱥᱮᱱ ᱠᱷᱚᱱ ᱚᱱᱟ ᱞᱟᱛᱟᱨ ᱵᱟᱹᱭᱦᱟᱹᱲ ᱥᱮᱱ ᱜᱮ ᱟᱬᱜᱚᱱ ᱠᱟᱱᱟ᱾ ᱧᱮᱞᱛᱮ ᱟᱫᱚ ᱠᱤᱱ ᱵᱮᱨᱮᱫ ᱮᱱᱟ᱾ ᱞᱤᱞᱢᱩᱱᱤ ᱦᱚᱸ ᱠᱷᱟᱹᱪᱞᱟᱹᱜ ᱦᱮᱨᱢᱮᱫ ᱠᱟᱛᱮ ᱛᱟᱲᱟᱢ ᱠᱮᱫᱟ ᱟᱨ ᱡᱟᱢᱵᱤᱨᱳ ᱦᱚᱸ ᱴᱷᱮᱸᱜᱟ ᱛᱤᱨᱭᱳ ᱥᱟᱵ ᱠᱟᱛᱮ ᱠᱟᱰᱟ ᱥᱮᱱᱮ ᱪᱟᱞᱟᱣ ᱮᱱᱟ᱾ ᱠᱟᱰᱟ ᱫᱚ ᱡᱟᱨᱦᱤ ᱨᱮ ᱩᱱ ᱫᱚ ᱟᱹᱛᱤᱧ ᱵᱷᱟᱜᱟᱣ ᱠᱟᱛᱮ ᱠᱤᱱ ᱵᱩᱨᱩᱢ ᱟᱠᱟᱱᱟ᱾ ᱞᱤᱞᱢᱩᱱᱤ ᱵᱮᱸᱜᱮᱫ ᱨᱩᱣᱟᱹᱲ ᱠᱟᱛᱮ ᱢᱮᱱ ᱠᱮᱫᱟ, "ᱦᱟᱭ, ᱦᱟᱯᱮ ᱡᱟᱢᱵᱤᱨᱳ ᱫᱟ, ᱟᱸᱡᱚᱢ ᱞᱮᱢ?" ᱡᱟᱢᱵᱤᱨᱳᱭ ᱢᱮᱱ ᱠᱮᱫᱟ, "ᱪᱮᱫ ᱠᱟᱛᱷᱟ ᱢᱟᱹᱭ? ᱢᱟ ᱞᱟᱹᱭ ᱢᱮ᱾" ᱞᱤᱞᱢᱩᱱᱤ ᱢᱮᱱᱫᱟ, "ᱜᱟᱯᱟ ᱫᱚ ᱚᱠᱟ ᱥᱮᱱ ᱠᱟᱰᱟᱢ ᱤᱫᱤ ᱠᱤᱱᱟ?" ᱡᱟᱢᱵᱤᱨ ᱩᱱᱨᱮ ᱢᱮᱱᱫᱟᱭ, "ᱜᱟᱯᱟ ᱫᱚ ᱵᱤᱨ ᱥᱮᱱ ᱯᱟᱞᱦᱟ ᱡᱚᱢᱤᱧ ᱤᱫᱤ ᱠᱤᱱᱟ᱾" ᱞᱤᱞᱢᱩᱱᱤ ᱩᱱᱨᱮ ᱢᱮᱱᱫᱟᱭ, "ᱚᱠᱟ ᱥᱮᱱ ᱨᱮ ᱯᱟᱞᱦᱟ ᱫᱚᱢ ᱰᱩᱞᱟᱹᱣ ᱟᱹᱠᱤᱱᱟ?" ᱡᱟᱢᱵᱤᱨ ᱩᱱᱨᱮ ᱢᱮᱱᱫᱟ, "ᱚᱱᱟ ᱢᱩᱱᱜᱟᱹ ᱰᱩᱝᱨᱤ ᱠᱚᱨᱮ ᱦᱟᱸ᱾" ᱞᱤᱞᱢᱩᱱᱤ ᱢᱮᱱᱫᱟ, "ᱤᱧ ᱦᱚᱸ ᱮᱱᱠᱷᱟᱱ ᱥᱟᱠᱟᱢ ᱦᱮᱡ ᱫᱟᱹᱛᱟᱹᱱᱤ ᱯᱮᱴᱮᱡ ᱚᱱᱛᱮ ᱜᱤᱧ ᱪᱟᱞᱟᱜᱼᱟ᱾" ᱡᱟᱢᱵᱤᱨᱚᱭ ᱢᱮᱱ ᱠᱮᱫᱟ, "ᱦᱮᱸ ᱛᱚᱵᱮ ᱢᱟ ᱪᱟᱞᱟᱜ ᱢᱮ᱾" ᱟᱫᱚ ᱡᱟᱢᱵᱤᱨᱚ ᱠᱟᱰᱟ ᱟᱹᱨᱩᱵ ᱠᱟᱛᱮᱫ ᱚᱲᱟᱜ ᱤᱫᱤ ᱠᱮᱫ ᱠᱤᱱᱟ ᱟᱨ ᱞᱤᱞᱢᱩᱱᱤ ᱦᱚᱸ ᱚᱱᱟ ᱜᱚᱰᱟ ᱠᱚᱨᱮ ᱜᱚᱭᱴᱷᱟ ᱦᱟᱞᱟᱝ ᱦᱟᱞᱟᱝ ᱛᱮ ᱚᱲᱟᱜ ᱮ ᱪᱟᱞᱟᱣ ᱮᱱᱟ᱾ ᱱᱚᱝᱠᱟ ᱠᱟᱛᱮᱫ ᱡᱟᱢᱵᱤᱨᱚ ᱟᱨ ᱞᱤᱞᱢᱩᱱᱤ ᱫᱚ ᱟᱹᱰᱤ ᱫᱤᱱ ᱜᱟᱛᱮ ᱠᱤᱱ ᱛᱟᱦᱮᱸᱭᱮᱱᱟ᱾ ᱫᱤᱱᱟᱹᱢ ᱜᱮᱠᱤᱱ ᱧᱮᱯᱮᱞᱟ, ᱫᱤᱱᱟᱹᱢ ᱜᱮᱠᱤᱱ ᱧᱟᱯᱟᱢᱟ᱾ ᱵᱤᱱ ᱧᱮᱯᱮᱞ ᱛᱮᱫᱚ ᱫᱟᱠᱟ ᱫᱟᱜ ᱢᱟᱹᱰᱤ ᱵᱟᱝ ᱡᱚᱢᱚᱜ ᱛᱟᱹᱠᱤᱱᱟ ᱟᱨ ᱡᱚᱢ ᱠᱟᱜ ᱨᱮᱦᱚᱸ ᱵᱟᱝ ᱦᱟᱡᱚᱢᱚᱜ ᱛᱟᱹᱠᱤᱱᱟ᱾ ᱫᱤᱱᱟᱹᱢ ᱜᱮᱠᱤᱱ ᱧᱟᱯᱟᱢᱟ ᱟᱨ ᱦᱤᱱᱟᱹ ᱱᱤᱭᱟᱹ ᱡᱤᱣᱤ ᱨᱮᱭᱟᱜ ᱟᱭᱢᱟ ᱠᱟᱛᱷᱟ ᱜᱮᱠᱤᱱ ᱜᱟᱞᱢᱟᱨᱟᱣᱟ᱾ ᱢᱤᱫ ᱫᱤᱱ ᱫᱚ ᱚᱱᱠᱟ ᱜᱮ ᱡᱟᱣ ᱦᱤᱞᱳᱜ ᱞᱮᱠᱟ ᱜᱮᱠᱤᱱ ᱧᱟᱯᱟᱢ ᱟᱠᱟᱱᱟ᱾ ᱛᱷᱚᱲᱟ ᱫᱤᱱ ᱡᱟᱢᱵᱤᱨᱚ ᱞᱤᱞᱢᱩᱱᱤ ᱫᱚ ᱩᱱᱟᱹᱜ ᱨᱟᱹᱥᱠᱟᱹ ᱢᱚᱱᱮ ᱫᱚ ᱵᱟᱭ ᱧᱮᱞᱮᱭᱟ᱾ ᱧᱮᱯᱮᱞᱚᱜ ᱦᱮᱡ ᱫᱚᱭ ᱦᱤᱡᱩᱜᱼᱟ, ᱢᱮᱱᱠᱷᱟᱱ ᱚᱠᱟ ᱴᱷᱮᱱ ᱪᱚᱝ ᱡᱟᱹᱱᱤᱡ ᱪᱮᱫ ᱢᱚᱱᱮᱨ ᱵᱷᱤᱛᱟᱹᱨ ᱨᱮ ᱫᱩᱠ ᱢᱮᱱᱟᱜ ᱛᱟᱭ ᱞᱮᱠᱟᱭ ᱧᱮᱞᱚᱜᱼᱟ᱾ ᱜᱚᱥᱚ ᱢᱮᱫᱦᱟ ᱮᱱᱦᱚᱸ ᱡᱟᱢᱵᱤᱨᱚ ᱟᱞᱚᱭ ᱵᱩᱡᱽ ᱞᱮᱠᱟ ᱪᱷᱚᱞ ᱠᱟᱛᱮ ᱜᱟᱞᱢᱟᱨᱟᱣᱟ, ᱢᱮᱱᱠᱷᱟᱱ ᱢᱚᱱᱮᱨ ᱫᱩᱠ ᱢᱮᱫᱦᱟ ᱟᱨᱥᱤ ᱨᱮᱜᱮ ᱢᱟᱞᱩᱢ ᱜᱚᱫᱚᱜᱼᱟ᱾ ᱚᱱᱟᱛᱮ ᱡᱟᱢᱵᱤᱨᱚ ᱦᱚᱸ ᱩᱱᱤᱭᱟᱜ ᱢᱮᱫᱦᱟ ᱧᱮᱞ ᱠᱟᱛᱮ ᱜᱮ ᱵᱩᱡᱽ ᱠᱮᱫᱟ ᱵᱟᱝᱢᱟ ᱞᱤᱞᱢᱩᱱᱤ ᱪᱮᱫ ᱛᱮ ᱪᱚᱝ ᱮ ᱠᱷᱟᱴᱚ ᱟᱠᱟᱱᱟ᱾ ᱫᱤᱱ ᱜᱮ ᱠᱩᱞᱤ ᱢᱮᱱᱟ, ᱡᱟᱢᱵᱤᱨᱚ ᱠᱩᱞᱤ ᱜᱮ ᱵᱟᱭ ᱵᱷᱚᱨᱥᱟᱭᱟ ᱟᱨ ᱟᱡ ᱦᱚᱸ ᱚᱱᱟ ᱨᱮᱭᱟᱜ ᱠᱟᱨᱚᱱ ᱵᱤᱱ ᱵᱟᱰᱟᱭ ᱠᱟᱛᱮ ᱵᱟᱭ ᱛᱟᱦᱮᱸ ᱫᱟᱲᱮᱭᱟᱜᱼᱟ᱾ ᱚᱱᱟᱛᱮ ᱢᱤᱫ ᱫᱤᱱ ᱜᱟᱞᱢᱟᱨᱟᱣ ᱵᱷᱟᱜᱟᱣ ᱠᱟᱛᱮ ᱠᱤᱱ ᱜᱷᱟᱨᱜᱷᱟᱨᱤᱜ ᱠᱟᱱ ᱡᱚᱦᱚᱜ ᱡᱟᱢᱵᱤᱨᱚ ᱚᱱᱟ ᱠᱟᱛᱷᱟ ᱠᱩᱞᱤ ᱫᱚᱭ ᱫᱤᱥᱟᱹ ᱠᱮᱫᱟ᱾ ᱞᱤᱞᱢᱩᱱᱤ ᱪᱟᱞᱟᱜ ᱠᱟᱱ ᱛᱟᱦᱮᱸ ᱠᱟᱱᱟ᱾ ᱛᱟᱭᱱᱚᱢ ᱥᱮᱫ ᱠᱷᱚᱱ ᱡᱟᱢᱵᱤᱨᱚᱭ ᱦᱚᱦᱚ ᱠᱮᱫᱟ, "ᱮᱭ ᱞᱤᱞᱢᱩᱱᱤ, ᱦᱟᱯᱮ ᱛᱤᱸᱜᱩᱱ ᱢᱮᱥᱮ᱾" ᱞᱤᱞᱢᱩᱱᱤ ᱢᱮᱱ ᱮᱫᱟ, "ᱪᱮᱫ ᱠᱟᱛᱷᱟ ᱡᱟᱢᱵᱤᱨᱚ ᱫᱟ?" ᱡᱟᱢᱵᱤᱨᱚᱭ ᱢᱮᱱ ᱠᱮᱫᱟ, "ᱢᱤᱫᱴᱮᱱ ᱠᱟᱛᱷᱟᱧ ᱠᱩᱞᱤ ᱢᱮᱭᱟ᱾" ᱞᱤᱞᱢᱩᱱᱤ ᱩᱱᱨᱮ ᱢᱮᱱ ᱠᱮᱫᱟᱭ, "ᱮᱱᱟᱝ ᱜᱷᱟᱹᱲᱤᱡ ᱪᱮᱫ ᱮᱢ ᱪᱤᱠᱟᱹᱭᱮᱱ ᱛᱮ ᱵᱟᱢ ᱠᱩᱞᱤ ᱞᱤᱫᱤᱧᱟ?" ᱡᱟᱢᱵᱤᱨᱚᱭ ᱢᱮᱱᱫᱟ, "ᱮᱱᱟᱝ ᱫᱚ ᱵᱟᱹᱧ ᱫᱤᱥᱟᱹ ᱞᱮᱫᱟ᱾" ᱟᱫᱚ ᱞᱤᱞᱢᱩᱱᱤ ᱡᱟᱢᱵᱤᱨᱚ ᱴᱷᱮᱱ ᱦᱮᱡ ᱥᱩᱨ ᱮᱱᱟ᱾ ᱧᱮᱞ ᱠᱮᱫᱮᱭᱟᱭ, ᱩᱱᱦᱚᱸ ᱞᱤᱞᱢᱩᱱᱤᱭᱟᱜ ᱢᱮᱫᱦᱟ ᱨᱮ ᱚᱱᱟ ᱡᱷᱟᱞᱟᱠ ᱜᱮ ᱛᱟᱦᱮᱸ ᱠᱟᱱ ᱛᱟᱭᱟ᱾ ᱞᱤᱞᱢᱩᱱᱤ ᱥᱮᱴᱮᱨᱮᱱ ᱛᱮ ᱠᱩᱞᱤ ᱮᱴᱮᱡ ᱠᱮᱫᱮᱭᱟ, "ᱪᱮᱫ ᱠᱟᱛᱷᱟ? ᱢᱟ ᱞᱟᱹᱭ ᱢᱮ᱾" ᱡᱟᱢᱵᱤᱨᱚᱭ ᱢᱮᱱᱫᱟ, "ᱢᱤᱫᱴᱮᱱ ᱠᱟᱛᱷᱟᱧ ᱠᱩᱞᱤ ᱢᱮᱭᱟ, ᱡᱩᱫᱤ ᱴᱷᱤᱠ ᱴᱷᱤᱠᱮᱢ ᱞᱟᱹᱭᱟᱹᱧ ᱠᱷᱟᱱ᱾" ᱞᱤᱞᱢᱩᱱᱤ ᱩᱱᱨᱮ ᱢᱮᱱᱫᱟᱭ, "ᱪᱮᱫ ᱠᱟᱛᱷᱟ ᱮᱱᱛᱮ? ᱟᱹᱣᱨᱤ ᱵᱩᱡᱽ ᱛᱮᱫᱚ ᱪᱮᱫ ᱴᱷᱤᱠ ᱫᱩᱧ ᱞᱟᱹᱭᱟᱢᱟ?" ᱡᱟᱢᱵᱤᱨᱳᱭ ᱢᱮᱱᱫᱟ, "ᱮᱠᱟᱞ ᱴᱷᱤᱠ ᱞᱟᱹᱭ ᱦᱩᱭᱩᱜ ᱛᱟᱢᱟ, ᱠᱟᱛᱷᱟ ᱟᱞᱚᱢ ᱩᱠᱩᱭᱟ, ᱵᱟᱝᱠᱷᱟᱱ ᱠᱩᱞᱤ ᱜᱮ ᱤᱧᱟᱹᱜ ᱵᱮᱨᱛᱷᱟ ᱦᱩᱭᱩᱜ ᱛᱤᱧᱟ᱾" ᱞᱤᱞᱢᱩᱱᱤ ᱩᱱᱨᱮ ᱢᱮᱱᱫᱟᱭ, "ᱢᱟ ᱮᱱᱛᱮᱫ ᱞᱟᱹᱭ ᱢᱮ᱾" ᱡᱟᱢᱵᱤᱨᱳᱭ ᱢᱮᱱᱫᱟ, "ᱪᱮᱫᱟᱜ ᱱᱩᱱᱟᱹᱜ ᱩᱫᱟᱹᱥᱟ ᱢᱚᱱᱮᱢ ᱧᱮᱞᱚᱜᱼᱟ?" ᱞᱤᱞᱢᱩᱱᱤ ᱩᱱᱨᱮ ᱢᱮᱱᱫᱟᱭ, "ᱩᱠᱩᱨ ᱦᱮᱸ ᱪᱚᱝ, ᱤᱧ ᱫᱚ ᱩᱫᱟᱹᱥ ᱢᱚᱱᱮ ᱞᱮᱠᱟ ᱫᱚ ᱵᱟᱹᱧ ᱵᱩᱡᱷᱟᱹᱜᱼᱟ᱾ ᱮᱱᱦᱚᱸ ᱠᱟᱛᱷᱟ ᱩᱠᱩᱭᱮᱫ ᱜᱮᱭᱟ᱾ ᱱᱚᱜᱼᱚᱭ ᱱᱤᱛᱚᱜ ᱦᱚᱸ ᱩᱫᱟᱹᱥ ᱜᱤᱧ ᱧᱮᱞᱮᱫ ᱢᱮᱭᱟ᱾ ᱛᱷᱚᱲᱟ ᱫᱤᱱ ᱠᱷᱚᱱ ᱦᱚᱸ ᱫᱤᱱ ᱜᱮ ᱩᱫᱟᱹᱥ ᱩᱫᱟᱹᱥ ᱜᱤᱧ ᱧᱮᱞᱮᱫ ᱢᱮᱭᱟ᱾ ᱟᱡ ᱠᱟᱛᱷᱟ ᱡᱤᱣᱤ ᱨᱮ ᱡᱟᱦᱟᱱ ᱫᱩᱠ ᱵᱷᱟᱵᱽᱱᱟ ᱢᱮᱱᱟᱜ ᱞᱮᱠᱟᱢ ᱧᱮᱞᱚᱜᱼᱟ᱾ ᱪᱮᱫ ᱡᱟᱦᱟᱱ ᱵᱟᱹᱲᱤᱡ ᱠᱟᱛᱷᱟᱢ ᱟᱸᱡᱚᱢ ᱟᱠᱟᱫᱟ ᱥᱮ ᱚᱲᱟᱜ ᱨᱮᱠᱚ ᱮᱜᱮᱨᱮᱫ ᱢᱮᱭᱟ?" ᱞᱤᱞᱢᱩᱱᱤ ᱩᱱᱨᱮ ᱢᱮᱱᱮᱫᱟᱭ, "ᱵᱟᱝ, ᱮᱜᱮᱨ ᱮᱢᱟᱱ ᱫᱚ ᱵᱟᱝ ᱠᱚ ᱮᱜᱮᱨ ᱟᱠᱟᱫᱤᱧᱟ᱾" ᱡᱟᱢᱵᱤᱨᱳᱭ ᱩᱱᱨᱮ ᱢᱮᱱᱫᱟᱭ, "ᱛᱚᱵᱮ ᱪᱤᱠᱟᱹᱛᱮ ᱱᱚᱝᱠᱟ ᱫᱚᱢ ᱧᱮᱞᱚᱜ ᱠᱟᱱᱟ?" ᱞᱤᱞᱢᱩᱱᱤ ᱩᱱᱨᱮ ᱢᱮᱱᱫᱟᱭ, "ᱦᱮᱸ ᱪᱚᱝ, ᱤᱧ ᱫᱚ ᱵᱟᱹᱧ ᱵᱟᱰᱟᱭᱟ, ᱪᱤᱠᱟᱹᱛᱤᱧ ᱧᱮᱞᱚᱜ ᱠᱟᱱᱟ ᱵᱟᱹᱧ ᱵᱟᱰᱟᱭᱟ᱾" ᱡᱟᱢᱵᱤᱨᱳ ᱩᱱᱨᱮ ᱢᱮᱱᱫᱟᱭ, "ᱧᱮᱞ ᱢᱮ ᱞᱤᱞᱢᱟᱹᱭ, ᱱᱩᱱᱫᱤᱱ ᱚᱠᱟ ᱠᱟᱛᱷᱟ ᱦᱚᱸ ᱜᱮ ᱤᱧ ᱴᱷᱮᱱ ᱵᱟᱢ ᱩᱠᱩ ᱞᱮᱫᱟ᱾ ᱛᱮᱦᱮᱧ ᱠᱟᱛᱷᱟᱢ ᱩᱠᱩᱭᱮᱫᱟ, ᱮᱱᱠᱷᱟᱱ ᱛᱮᱦᱮᱧ ᱫᱩᱧ ᱵᱟᱰᱟᱭ ᱠᱮᱫᱟ ᱤᱧ ᱪᱮᱛᱟᱱ ᱟᱢᱟᱜ ᱛᱤᱥ ᱠᱷᱚᱱ ᱪᱚᱝ ᱮᱫᱽᱨᱮ ᱢᱮᱱᱟᱜ ᱛᱟᱢᱟ, ᱟᱹᱲᱤᱥ ᱢᱮᱱᱟᱜ ᱛᱟᱢᱟ᱾ ᱡᱟᱦᱟᱸᱭᱮᱱ ᱜᱮ, ᱦᱮᱸ ᱢᱟ ᱟᱞᱚᱢ ᱞᱟᱹᱭᱟ᱾ ᱛᱚᱵᱮ ᱱᱩᱱᱫᱤᱱ ᱟᱢ ᱥᱟᱞᱟᱜ ᱦᱮᱲᱟ ᱜᱮᱥᱟ ᱛᱮ ᱡᱩᱫᱤ ᱡᱟᱦᱟᱸ ᱠᱚᱧ ᱫᱳᱥ ᱟᱠᱟᱫ ᱠᱷᱟᱱ ᱟᱨ ᱤᱧ ᱵᱮᱡᱟᱨ ᱵᱟᱲᱟ ᱞᱮᱫ ᱢᱮᱠᱷᱟᱱ, ᱢᱟ ᱤᱠᱟᱹ ᱠᱟᱹᱧ ᱛᱟᱞᱟᱝ ᱢᱮ ᱵᱟᱲᱮ, ᱟᱨ ᱛᱮᱦᱮᱧ ᱠᱷᱚᱱ ᱫᱚ ᱱᱤᱭᱟᱹ ᱧᱮᱯᱮᱞ ᱱᱤᱭᱟᱹ ᱨᱚᱯᱚᱲ ᱜᱮ᱾" ᱞᱤᱞᱢᱩᱱᱤ ᱩᱱᱨᱮ ᱢᱮᱱᱮᱫᱟᱭ, "ᱚᱱᱠᱟ ᱫᱚ ᱟᱢ ᱛᱮᱜᱮ ᱪᱮᱫᱟᱜ ᱫᱚᱢ ᱢᱚᱱᱮᱭᱮᱫ? ᱢᱮᱱᱠᱷᱟᱱ ᱤᱧ ᱫᱚ ᱛᱤᱥ ᱦᱚᱸ ᱟᱢ ᱫᱚ ᱵᱟᱹᱧ ᱮᱫᱽᱨᱮ ᱟᱠᱟᱫ ᱢᱮᱭᱟ, ᱵᱟᱹᱧ ᱟᱹᱲᱤᱥ ᱟᱠᱟᱫ ᱢᱮᱭᱟ᱾ ᱟᱢ ᱴᱷᱮᱱ ᱞᱮᱠᱟ ᱫᱩᱞᱟᱹᱲ ᱟᱨ ᱨᱟᱹᱥᱠᱟᱹ ᱥᱤᱵᱤᱞ ᱥᱚᱲᱚᱢ ᱫᱚ ᱚᱠᱟ ᱨᱮᱦᱚᱸ ᱵᱟᱹᱧ ᱧᱟᱢᱟ ᱡᱟᱹᱱᱤᱡ᱾" ᱡᱟᱢᱵᱤᱨᱳᱭ ᱢᱮᱱᱮᱫᱟ, "ᱛᱚᱵᱮ ᱪᱮᱫ ᱛᱮᱢ ᱠᱚᱢᱮᱱᱟ ᱮᱱᱛᱮ? ᱢᱚᱱᱮ ᱡᱤᱣᱤ ᱜᱚᱥᱚ ᱜᱮ ᱛᱟᱦᱮᱱ ᱛᱟᱢᱟ?" ᱞᱤᱞᱢᱩᱱᱤ ᱩᱱᱨᱮ ᱢᱮᱱᱮᱫᱟᱭ, "ᱫᱤᱥᱟᱹᱭᱫᱟᱹᱧ ᱦᱟᱯᱮᱱ ᱱᱚᱝᱠᱟ ᱫᱩᱞᱟᱹᱲ ᱨᱟᱹᱥᱠᱟᱹ ᱟᱨ ᱥᱤᱵᱤᱞ ᱥᱚᱲᱚᱢ ᱫᱚ ᱯᱟᱪᱷᱮ ᱚᱠᱟ ᱨᱮᱦᱚᱸ ᱵᱟᱹᱧ ᱧᱟᱢ, ᱧᱟᱢ ᱨᱮᱦᱚᱸᱧ ᱪᱷᱚᱞᱤᱫᱟᱹᱧ ᱢᱮᱱᱛᱮ ᱪᱟᱸᱫᱚ ᱯᱟᱯᱮ ᱜᱤᱰᱤᱭᱟᱹᱧᱟ᱾" ᱡᱟᱢᱵᱤᱨᱳᱭ ᱞᱟᱹᱭᱮᱫᱟ, "ᱪᱮᱫ ᱞᱮᱠᱟᱢ ᱪᱷᱚᱞᱮᱫᱟ ᱟᱫᱚ?" ᱞᱤᱞᱢᱩᱱᱤ ᱩᱱᱨᱮ ᱢᱮᱱᱮᱫᱟ, "ᱟᱢ ᱵᱟᱹᱜᱤᱭᱟᱛᱮ ᱩᱱᱫᱚ ᱟᱨᱚ ᱡᱟᱦᱟᱸᱭ ᱫᱩᱞᱟᱹᱲᱤᱧᱟ, ᱩᱱᱤ ᱜᱚᱨᱚᱡᱽ ᱛᱮᱜᱮ ᱤᱧ ᱦᱚᱸ ᱫᱩᱞᱟᱹᱲ ᱮᱢᱚᱜ ᱦᱩᱭᱩᱜ ᱛᱤᱧᱟ᱾ ᱟᱢ ᱫᱚ ᱵᱟᱢ ᱧᱮᱞᱤᱧᱟ, ᱢᱮᱱᱠᱷᱟᱱ ᱪᱟᱸᱫᱚ ᱫᱚ ᱴᱷᱤᱠ ᱜᱮᱭ ᱧᱮᱞᱤᱧᱟ᱾ ᱩᱱᱫᱤᱱ ᱫᱚ ᱟᱢ ᱦᱚᱸᱢ ᱢᱤᱛᱟᱹᱧ ᱠᱟᱱ ᱛᱟᱦᱮᱸᱫ ᱡᱮ ᱤᱧ ᱫᱚ ᱟᱢ ᱪᱷᱟᱰᱟ ᱚᱠᱚᱭ ᱦᱚᱸ ᱵᱟᱹᱧ ᱥᱤᱵᱤᱞ ᱟᱠᱚᱣᱟ, ᱟᱨ ᱤᱧ ᱦᱚᱸᱧ ᱢᱮᱛᱟᱢ ᱠᱟᱱ ᱛᱟᱦᱮᱱᱟ ᱡᱮ ᱟᱢ ᱵᱟᱹᱜᱤᱭᱟᱛᱮ ᱚᱠᱚᱭ ᱦᱚᱸ ᱡᱤᱣᱤ ᱚᱦᱚᱭ ᱨᱟᱲᱮᱡ ᱠᱮᱛᱤᱧᱟ, ᱟᱨ ᱛᱟᱭᱱᱚᱢ ᱛᱮ ᱮᱴᱟᱜ ᱦᱚᱲᱤᱧ ᱥᱤᱵᱤᱞᱟᱭᱟ, ᱟᱹᱰᱤ ᱪᱷᱚᱞᱟᱱᱤᱡ ᱦᱚᱲ ᱢᱮᱱᱛᱮ ᱵᱟᱹᱧ ᱞᱮᱠᱷᱟᱜᱼᱟ᱾" ᱡᱟᱢᱵᱤᱨᱳ ᱩᱱᱨᱮ ᱢᱮᱱᱫᱟᱭ, "ᱚ, ᱚᱱᱟ ᱨᱮᱭᱟᱜ ᱜᱮᱢ ᱵᱷᱟᱵᱽᱱᱟᱜ ᱠᱟᱱᱟ? ᱛᱚᱵᱮ ᱡᱟᱹᱱᱤᱡ ᱮᱢ ᱵᱟᱰᱟᱭ ᱟᱠᱟᱫᱤᱧᱟ ᱵᱟᱝᱢᱟ ᱟᱢ ᱫᱩᱞᱟᱹᱲ ᱢᱮ ᱫᱩᱧ ᱵᱟᱹᱜᱤᱭᱮᱫᱟ ᱵᱟᱝ? ᱚᱱᱟᱛᱮ ᱚᱱᱠᱟ ᱫᱚᱢ ᱢᱮᱱᱮᱫᱟ?" ᱞᱤᱞᱢᱩᱱᱤ ᱩᱱᱨᱮ ᱢᱮᱱᱮᱫᱟᱭ, "ᱵᱟᱹᱜᱤ ᱫᱚ ᱵᱟᱝ, ᱡᱟᱢᱵᱤᱨᱩ ᱩᱱᱨᱮ ᱢᱮᱱᱫᱟᱭ, "ᱛᱚᱵᱮ ᱪᱮᱫ?" ᱞᱤᱞᱢᱩᱱᱤ ᱩᱱᱨᱮ ᱢᱮᱱᱫᱟᱭ, "ᱤᱥ, ᱟᱹᱰᱤ ᱜᱷᱟᱹᱲᱤᱡ ᱤᱧ ᱦᱩᱭᱱᱟ᱾ ᱢᱟ ᱛᱮᱦᱮᱧ ᱫᱚ ᱤᱱᱠᱟᱹ ᱜᱮᱞᱟᱝ ᱜᱟᱞᱢᱟᱨᱟᱣᱟ, ᱪᱟᱞᱟᱜ ᱠᱟᱹᱱᱟᱹᱧ᱾" ᱡᱟᱢᱵᱤᱨᱩ ᱩᱱᱨᱮ ᱢᱮᱱᱫᱟᱭ, "ᱦᱮᱸ ᱢᱟ, ᱛᱚᱵᱮ ᱜᱟᱯᱟ ᱛᱤᱠᱤᱱ ᱵᱮᱲᱟ ᱧᱮᱯᱮᱞᱚᱜ ᱢᱮ᱾" ᱞᱤᱞᱢᱩᱱᱤ ᱩᱱᱨᱮ ᱢᱮᱱᱫᱟᱭ, "ᱚᱠᱟᱨᱮ?" ᱡᱟᱢᱵᱤᱨᱩᱭ ᱢᱮᱱᱫᱟ, "ᱱᱚᱛᱮ ᱨᱮᱜᱮ ᱦᱤᱡᱩᱜ ᱢᱮ ᱦᱟᱸᱜ᱾" ᱞᱤᱞᱢᱩᱱᱤᱭ ᱞᱟᱹᱭᱫᱟ, "ᱦᱳᱭ᱾" ᱤᱱᱠᱟᱹ ᱢᱮᱯᱮᱱ ᱠᱟᱛᱮ ᱠᱤᱱ ᱡᱮᱡᱟᱨ ᱮᱱᱟ᱾ ᱡᱟᱢᱵᱤᱨᱩ ᱫᱚ ᱜᱚᱞ ᱜᱚᱞ ᱛᱮ ᱵᱟᱹᱭᱦᱟᱹᱲ ᱥᱮᱱ ᱚᱲᱟᱜ ᱮ ᱨᱟᱠᱟᱵ ᱪᱟᱞᱟᱣ ᱮᱱᱟ᱾ ᱞᱤᱞᱢᱩᱱᱤ ᱦᱚᱸ ᱥᱚᱡᱷᱮ ᱚᱲᱟᱜ ᱮ ᱪᱟᱞᱟᱣ ᱮᱱᱟ᱾ ᱤᱱᱟᱹ ᱫᱚᱥᱟᱨ ᱦᱤᱞᱳᱜ ᱴᱷᱤᱠ ᱛᱤᱠᱤᱱ ᱡᱟᱢᱵᱤᱨᱩ ᱚᱱᱛᱮ ᱜᱮ ᱥᱮᱱ ᱟᱠᱟᱱᱟ᱾ ᱥᱟᱹᱨᱫᱤ ᱥᱤᱛᱩᱝ, ᱚᱠᱟ ᱥᱮᱱ ᱦᱚᱸ ᱪᱤᱞᱤ ᱦᱚᱸ ᱵᱟᱝ ᱠᱚ ᱧᱮᱞᱚᱜ ᱠᱟᱱᱟ᱾ ᱡᱷᱚᱛᱚ ᱥᱤᱛᱩᱝ ᱡᱷᱟᱸᱡᱽ ᱵᱚᱛᱚᱨ ᱚᱲᱟᱜ ᱠᱚ ᱵᱚᱞᱚ ᱟᱠᱟᱱᱟ᱾ ᱠᱚᱭᱚᱜ ᱦᱚᱨ ᱮᱫᱟᱭ ᱞᱤᱞᱢᱩᱱᱤ ᱞᱟᱹᱜᱤᱫ᱾ ᱢᱤᱫᱴᱮᱱ ᱫᱟᱨᱮ ᱩᱢᱩᱞ ᱨᱮ ᱫᱩᱲᱩᱵ ᱮᱱᱟ ᱟᱨ ᱱᱚᱝᱠᱟᱭ ᱥᱮᱨᱮᱧ ᱮᱦᱚᱵ ᱠᱮᱫᱟ᱾ ᱚᱠᱛᱚ ᱱᱚᱜᱼᱚᱭ ᱱᱤᱛᱚᱜ ᱠᱟᱱ, ᱩᱠᱩᱨ ᱟᱫᱚᱭ ᱦᱤᱡᱩᱜ ᱠᱟᱱ᱾ ᱠᱚᱭᱚᱜ ᱠᱚᱭᱚᱜ ᱛᱮ ᱢᱮᱫ ᱥᱟᱱᱟᱢ ᱦᱮᱰᱮᱨ ᱪᱟᱵᱟᱭᱮᱱ᱾ ᱦᱚᱨᱛᱤᱧ ᱛᱟᱲᱟᱢ ᱛᱚᱦᱚᱫ ᱦᱟᱲᱟᱜ, ᱠᱚᱭᱚᱜ ᱨᱩᱣᱟᱹᱲ ᱛᱟᱺᱜᱤ ᱛᱟᱲᱟᱜ᱾ ᱱᱤᱨᱟᱹᱥ ᱢᱚᱱᱮ ᱥᱟᱹᱨᱫᱤ ᱥᱤᱛᱩᱝ, ᱤᱧ ᱫᱩᱧ ᱥᱮᱴᱮᱨᱮᱱ᱾ ᱢᱤᱫ ᱵᱟᱨ ᱫᱷᱟᱣ ᱚᱱᱠᱟ ᱥᱮᱨᱮᱧ ᱛᱮᱜᱮ ᱵᱤᱞᱤᱫ ᱵᱤᱞᱤᱫ ᱡᱷᱟᱸᱡᱽ ᱟᱦᱞᱟ ᱢᱟᱞᱠᱟᱜ ᱠᱟᱱ ᱛᱟᱞᱟᱛᱮ ᱞᱤᱞᱢᱩᱱᱤ ᱚᱸᱰᱮ ᱥᱮᱱ ᱥᱮᱴᱮᱨᱮᱱᱟ᱾ ᱥᱮᱴᱮᱨ ᱪᱷᱚᱴᱮ ᱢᱮᱱ ᱜᱚᱫ ᱠᱮᱫᱟ, "ᱮ ᱡᱟᱢᱵᱤᱨᱩ ᱫᱟ, ᱛᱤᱱ ᱨᱮᱪᱚᱢ ᱦᱮᱡ ᱟᱠᱟᱱ?" ᱡᱟᱢᱵᱤᱨᱩ ᱩᱱᱨᱮ ᱢᱮᱱᱫᱟᱭ, "ᱮᱱᱟᱱ ᱨᱮᱪᱚᱝ ᱦᱮᱡ ᱟᱠᱟᱱᱟ᱾ ᱠᱚᱭᱚᱜ ᱞᱟᱸᱜᱟᱜ ᱠᱟᱹᱱᱟᱹᱧ, ᱫᱮᱞᱟ ᱱᱚᱛᱮ ᱧᱚᱜᱚᱜ ᱢᱮ, ᱥᱩᱨᱩᱜ ᱢᱮ᱾" ᱞᱤᱞᱢᱩᱱᱤ ᱩᱱᱨᱮ ᱢᱮᱱᱮᱫᱟᱭ, "ᱪᱮᱫ ᱞᱟᱹᱜᱤᱫ?" ᱡᱟᱢᱵᱤᱨᱩᱭ ᱢᱮᱱᱫᱟ, "ᱦᱤᱡᱩᱜ ᱢᱮᱥᱮ ᱫᱮᱞᱟ᱾" ᱞᱤᱞᱢᱩᱱᱤ ᱢᱮᱱ ᱠᱮᱫᱟᱭ, "ᱪᱮᱫ ᱞᱮᱠᱟᱢ ᱥᱮᱨᱮᱧᱮᱫ ᱛᱟᱦᱮᱸ ᱠᱟᱱᱟ ᱡᱟᱢᱵᱤᱨᱩ ᱫᱟ? ᱟᱹᱰᱤ ᱢᱚᱡᱽ ᱤᱧ ᱟᱸᱡᱚᱢ ᱠᱮᱫᱟ᱾ ᱢᱟᱥᱮ ᱟᱨᱦᱚᱸ ᱢᱤᱫ ᱫᱷᱟᱣ ᱥᱮᱨᱮᱧ ᱢᱮ, ᱡᱤᱣᱤ ᱨᱟᱲᱮᱡ ᱜᱤᱧ ᱟᱹᱭᱠᱟᱹᱣ ᱠᱮᱫᱟ᱾" ᱡᱟᱢᱵᱤᱨᱩ ᱩᱱᱨᱮ ᱢᱮᱱ ᱠᱮᱫᱟ, "ᱦᱮᱡ ᱥᱩᱨᱩᱜ ᱢᱮ ᱮᱱᱛᱮ, ᱱᱤᱛᱚᱜ ᱫᱚ ᱥᱩᱨ ᱠᱷᱚᱱ ᱟᱸᱡᱚᱢ ᱢᱮ, ᱟᱨ ᱵᱮᱦᱟᱞ ᱚᱱᱟ ᱥᱮᱨᱮᱧ ᱦᱚᱸ ᱵᱟᱢ ᱟᱸᱡᱚᱢ ᱟᱠᱟᱫ᱾ ᱫᱮᱞᱟ ᱦᱟᱸ᱾" ᱚᱱᱠᱟ ᱢᱮᱱ ᱠᱟᱛᱮ ᱞᱮᱸᱜᱟ ᱛᱤ ᱛᱮ ᱦᱟᱹᱲᱩᱵ ᱥᱩᱨ ᱧᱚᱜ ᱠᱮᱫᱮᱭᱟᱭ᱾ ᱟᱨ ᱡᱚᱡᱚᱢ ᱛᱤ ᱛᱮ ᱥᱤᱸᱫᱩᱨ ᱩᱰᱩᱠ ᱠᱟᱛᱮ ᱴᱩᱴᱨᱤ ᱩᱴᱠᱟᱹᱣ ᱠᱟᱛᱮ ᱯᱮ ᱫᱷᱟᱣ ᱵᱚᱦᱚᱜ ᱨᱮ ᱜᱟᱥᱟᱣᱟᱭ ᱛᱩᱞᱩᱡ ᱮ ᱥᱮᱨᱮᱧ ᱠᱮᱫᱟ, "ᱥᱤᱛᱩᱝ ᱡᱟᱞᱟᱛᱤᱧ ᱴᱩᱴᱩᱨᱤ ᱞᱮᱱ, ᱴᱩᱴᱨᱤ ᱧᱮᱞᱛᱮᱢ ᱥᱤᱸᱫᱩᱨ ᱟᱹᱫᱤᱧ᱾" ᱯᱟᱹᱦᱤᱞ ᱫᱚ ᱵᱟᱭ ᱵᱟᱰᱟᱭ ᱡᱚᱝ ᱠᱟᱱ ᱛᱟᱦᱮᱸᱫ ᱞᱤᱞᱢᱩᱱᱤ ᱫᱚ᱾ ᱢᱚᱱᱮ ᱠᱮᱫᱟᱭ ᱪᱷᱚᱞ ᱠᱟᱛᱮ ᱵᱚᱦᱚᱜ ᱫᱚᱭ ᱜᱟᱥᱟᱣᱮ ᱠᱟᱱᱟ᱾ ᱞᱤᱞᱢᱩᱱᱤᱭᱟᱜ ᱢᱮᱫ ᱟᱦᱟ ᱥᱮᱱ ᱥᱤᱸᱫᱩᱨ ᱯᱩᱨᱩᱭ ᱯᱩᱨᱩᱭ ᱧᱩᱨᱩᱜ ᱠᱟᱱ ᱧᱮᱞ ᱠᱟᱛᱮ ᱟᱨᱦᱚᱸᱭ ᱴᱩᱴᱩᱨᱤ ᱮᱥᱮᱫ ᱮᱱᱟ᱾ ᱟᱪᱠᱟ ᱪᱮᱫ ᱦᱩᱭᱮᱱ ᱞᱮᱠᱟ ᱟᱹᱰᱤ ᱜᱷᱟᱹᱲᱤᱡ ᱨᱚᱲ ᱵᱟᱭ ᱨᱚᱲ ᱫᱟᱲᱮᱭᱟᱫᱟ᱾ ᱟᱨᱦᱚᱸᱭ ᱛᱷᱤᱨ ᱮᱱᱟ, ᱛᱷᱤᱨ ᱩᱛᱟᱹᱨ᱾ ᱡᱟᱢᱵᱤᱨᱩ ᱩᱱᱨᱮ ᱢᱮᱱ ᱠᱮᱫᱟᱭ, "ᱪᱮᱫᱟᱜ ᱮᱢ ᱴᱩᱴᱩᱨᱤ ᱮᱥᱮᱫ ᱮᱱᱟ? ᱞᱟᱡᱟᱣ ᱮᱱᱟᱢ?" "ᱪᱮᱫ ᱨᱮᱭᱟᱜ ᱞᱟᱡᱟᱣ?" ᱞᱤᱞᱢᱩᱱᱤ ᱫᱚ ᱠᱩᱥᱩᱫ ᱠᱩᱥᱩᱫ ᱨᱟᱜ ᱨᱟᱜ ᱛᱮ ᱢᱮᱱ ᱠᱮᱫᱟ, "ᱡᱟᱢᱵᱤᱨᱩ ᱫᱟ, ᱪᱮᱫ ᱮᱢ ᱪᱤᱠᱟᱹ ᱠᱮᱫᱟ? ᱪᱮᱫ ᱮᱢ ᱨᱟᱹᱜᱤ ᱞᱮᱱᱟ? ᱱᱚᱝᱠᱟ ᱫᱚᱢ ᱠᱟᱹᱢᱤ ᱠᱮᱫᱟ?" ᱤᱱᱟᱹ ᱢᱮᱱ ᱠᱟᱛᱮ ᱠᱩᱥᱩᱫ ᱠᱩᱥᱩᱫ ᱨᱟᱨᱟᱜ ᱮ ᱫᱷᱩᱨᱟᱹᱣ ᱮᱱᱟ᱾ ᱡᱟᱢᱵᱽᱨᱩ ᱩᱱᱨᱮ ᱢᱮᱱ ᱠᱮᱫᱟ, "ᱡᱟᱦᱟᱸ ᱦᱩᱭᱱᱟ ᱦᱩᱭᱱᱟ, ᱢᱟ ᱛᱷᱤᱨᱚᱜ ᱢᱮ, ᱟᱞᱚᱢ ᱨᱟᱜᱟ᱾ ᱚᱱᱛᱚᱨ ᱥᱟᱞᱟᱜ ᱪᱟᱸᱫᱚ ᱴᱷᱮᱱ ᱱᱮᱦᱚᱨ ᱡᱚᱦᱟᱨ ᱟᱞᱟᱝ ᱡᱮ ᱯᱮ ᱴᱤᱠᱟᱹ ᱥᱤᱸᱫᱩᱨ ᱨᱮᱭᱟᱜ ᱢᱚᱨᱡᱟᱫᱟ ᱵᱟᱲᱮ ᱫᱚᱦᱚ ᱠᱟᱜ ᱢᱮ᱾" ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾